ᱜᱮ ᱥᱟᱱᱟᱢ ᱠᱚ, ᱟᱹᱞᱤᱧ ᱢᱚᱝᱜᱚᱞ ᱴᱩᱰᱩ᱾ ᱟᱨ ᱡᱟᱦᱟᱸ ᱞᱮᱠᱟ ᱛᱮᱦᱮᱧ ᱟᱹᱞᱤᱧ ᱥᱟᱢᱟᱝ ᱨᱮ ᱢᱤᱫ ᱱᱚᱰᱮ ᱱᱟᱜ ᱵᱞᱚᱠ ᱠᱚ ᱪᱟᱞᱟᱣ ᱞᱮᱱ ᱛᱟᱦᱮᱸ ᱠᱟᱱᱟ ᱱᱩᱠᱩ, ᱟᱫᱚ ᱱᱩᱠᱩ ᱢᱤᱫ ᱥᱚᱢᱚᱥᱥᱟ ᱟᱹᱜᱩ ᱠᱟᱛᱮ ᱠᱚ ᱦᱮᱡ ᱟᱠᱟᱱ ᱛᱟᱵᱚᱱᱟ, ᱢᱮᱱᱠᱷᱟᱱ ᱫᱤᱱᱟᱹᱢ ᱫᱤᱱ ᱠᱚ ᱦᱤᱡᱩᱜ ᱠᱟᱱᱟ ᱵᱞᱚᱠ ᱟᱨ ᱱᱚᱣᱟ ᱨᱮᱱᱟᱜ ᱥᱚᱢᱟᱫᱷᱟᱱ ᱵᱟᱝ ᱧᱟᱢᱚᱜ ᱠᱟᱱ ᱛᱟᱵᱚᱱᱟ᱾ ᱵᱚᱨᱛᱚᱢᱟᱱ ᱡᱷᱟᱲᱠᱷᱚᱸᱰ ᱥᱚᱨᱠᱟᱨ, ᱟᱵᱚᱣᱟᱜ ᱥᱚᱨᱠᱟᱨᱟᱜ ᱥᱟᱥᱚᱱ ᱦᱩᱭᱩᱜ ᱠᱟᱱᱟ, ᱟᱨ ᱱᱤᱛᱚᱜ ᱱᱩᱭᱟᱜ ᱪᱮᱫ ᱚᱥᱩᱵᱤᱫᱷᱟ ᱵᱟᱝ ᱥᱩᱵᱤᱫᱷᱟ ᱱᱚᱣᱟ ᱢᱟ ᱟᱡ ᱢᱟ ᱞᱟᱹᱭ ᱜᱮᱭᱟ ᱱᱟᱜ, ᱢᱮᱱᱠᱷᱟᱱ ᱟᱹᱞᱤᱧ ᱡᱟᱦᱟᱸ ᱞᱮᱠᱟᱭ ᱞᱟᱹᱭᱟᱫ ᱞᱤᱧᱟ ᱚᱱᱟ ᱫᱚ ᱦᱟᱸᱜ ᱱᱚᱣᱟ ᱨᱟᱥᱚᱱ ᱠᱟᱨᱰ ᱡᱟᱦᱟᱸ ᱛᱟᱭ ᱢᱮᱱᱟᱜᱼᱟ, ᱱᱚᱣᱟ ᱟᱡ ᱫᱟᱠᱟ ᱢᱟᱱᱮ ᱵᱟᱭ ᱤᱥᱤᱱᱚᱜ ᱠᱟᱱᱟ, ᱠᱟᱨᱚᱱ ᱫᱚ ᱪᱟᱣᱞᱮ ᱵᱟᱭ ᱧᱟᱢᱮᱜᱼᱟ᱾ ᱟᱫᱚ ᱢᱟᱥᱮ ᱟᱢ ᱞᱟᱹᱭ ᱧᱚᱜ ᱟᱠᱚ ᱢᱮᱥᱮ, ᱚᱠᱟ ᱠᱷᱚᱱᱟᱜ ᱮᱢ ᱦᱮᱡ ᱟᱠᱟᱱᱟ, ᱟᱢ ᱫᱚ ᱪᱮᱫ ᱛᱟᱢ ᱧᱩᱛᱩᱢ? ᱢᱟ ᱡᱚᱦᱟᱨ ᱜᱮ᱾ ᱤᱧ ᱫᱚ ᱵᱟᱥᱟᱡᱷᱩᱨ ᱠᱷᱚᱱᱤᱧ ᱦᱮᱡ ᱟᱠᱟᱱᱟ᱾ ᱦᱟᱸᱥ ᱦᱟᱸᱥᱞᱤ ᱠᱟᱱ ᱛᱟᱞᱮᱭᱟ᱾ ᱧᱩᱛᱩᱢ ᱫᱚ? ᱧᱩᱛᱩᱢ ᱛᱤᱧ ᱫᱚ ᱠᱟᱹᱯᱨᱟᱹ ᱥᱚᱨᱮᱱ᱾ ᱟᱪᱪᱷᱟ, ᱟᱯᱮ ᱚᱲᱟᱜ ᱫᱚ ᱛᱤᱱᱟᱹᱜ ᱦᱚᱲ ᱟᱯᱮ? ᱟᱞᱮ ᱫᱚ ᱯᱮ ᱦᱚᱲ ᱜᱮ ᱦᱮᱱᱟᱜ ᱞᱮᱭᱟ᱾ ᱯᱮ ᱦᱚᱲ ᱜᱮ ᱢᱮᱱᱟᱜ ᱯᱮᱭᱟ? ᱦᱳᱭ᱾ ᱱᱚᱜᱼᱚᱭ ᱛᱟᱯᱮ ᱠᱟᱨᱰ ᱫᱚ ᱱᱚᱣᱟ ᱵᱟ? ᱦᱳᱭ᱾ ᱟᱢᱟᱜ ᱧᱩᱛᱩᱢ ᱨᱮᱜᱮ ᱢᱮᱱᱟᱜᱼᱟ? ᱤᱧᱟᱹᱜ ᱧᱩᱛᱩᱢ ᱨᱮᱜᱮ ᱦᱮᱱᱟᱜᱼᱟ᱾ ᱟᱪᱪᱷᱟ, ᱪᱮᱫ ᱛᱟᱯᱮ ᱥᱚᱢᱚᱥᱥᱟ ᱫᱚ ᱛᱟᱦᱮᱸ ᱠᱟᱱᱟ? ᱪᱮᱫ ᱥᱚᱢᱚᱥᱥᱟ ᱫᱚ, ᱤᱧ ᱠᱚ ᱢᱤᱛᱟᱹᱧ ᱠᱟᱱᱟ ᱵᱞᱚᱠ ᱪᱟᱞᱟᱜ ᱢᱮ, ᱟᱞᱮ ᱫᱚ ᱱᱚᱰᱮ ᱫᱚ ᱵᱟᱞᱮ ᱚᱛᱟ ᱦᱚᱪᱚ ᱟᱢᱟ᱾ ᱚ, ᱢᱟᱱᱮ ᱰᱤᱞᱟᱨ ᱨᱮ? ᱦᱳᱭ, ᱰᱤᱞᱟᱨ ᱨᱮ ᱤᱱᱟᱹ ᱠᱚ ᱢᱮᱛᱟ ᱦᱟᱫᱤᱧᱟ᱾ ᱚᱱᱟᱛᱮ ᱵᱞᱚᱠ ᱤᱧ ᱫᱟᱹᱲ ᱦᱮᱡ ᱢᱟᱱᱮ ᱯᱟᱪᱮ ᱟᱠᱟᱱᱟ᱾ ᱵᱟᱝ ᱜᱟᱱ ᱟᱠᱟᱱ ᱛᱟᱢᱟ ᱱᱟᱦᱟᱜ, ᱚᱱᱟ ᱠᱟᱨᱚᱱ ᱛᱮᱜᱮ ᱠᱚ ᱢᱮᱛᱟᱜ ᱢᱮᱭᱟ᱾ ᱡᱚᱛᱚᱣᱟᱜ ᱜᱮ ᱴᱷᱤᱠ ᱜᱮᱛᱤᱧᱟ, ᱟᱫᱚ ᱪᱮᱫ ᱤᱫᱤ ᱠᱟᱛᱮ ᱠᱚ ᱪᱤᱠᱟᱹ ᱟᱠᱟᱫᱤᱧᱟ ᱚᱱᱟ ᱛᱚ ᱵᱟᱝ ᱞᱟᱹᱭᱚᱜᱚᱜ ᱠᱟᱱᱟ ᱱᱟᱦᱟᱜ᱾ ᱟᱪᱪᱷᱟ, ᱚᱱᱟ ᱞᱟᱹᱭ ᱢᱮ, ᱛᱤᱱᱟᱹᱜ ᱫᱤᱱ ᱠᱷᱚᱱᱟᱜ ᱵᱟᱢ ᱧᱟᱢᱮᱜᱼᱟ? ᱱᱤᱭᱟᱹ ᱪᱟᱸᱫᱚ ᱜᱮ ᱵᱟᱠᱚ ᱚᱛᱟ ᱦᱚᱪᱚᱣᱟᱹᱧ ᱠᱟᱱᱟ᱾ ᱚ, ᱱᱤᱭᱟᱹ ᱪᱟᱸᱫᱚ ᱵᱟᱠᱚ ᱚᱛᱟ ᱦᱚᱪᱚ? ᱦᱳᱭ᱾ ᱟᱪᱪᱷᱟ, ᱟᱪᱪᱷᱟ᱾ ᱟᱫᱚ ᱵᱞᱚᱠ ᱜᱮᱠᱚ ᱵᱷᱮᱡᱟ ᱟᱠᱟᱫᱤᱧᱟ ᱱᱟᱦᱟᱜ᱾ ᱵᱞᱚᱠ ᱨᱮ ᱧᱟᱯᱟᱢ ᱦᱩᱭᱱᱟ ᱥᱮ ᱵᱟᱝ? ᱵᱟᱹᱧ ᱧᱟᱯᱟᱢ ᱟᱠᱟᱱᱟ ᱥᱟᱦᱮᱵᱽ ᱥᱟᱞᱟᱜ ᱫᱚ᱾ ᱥᱟᱦᱮᱵᱽ ᱥᱟᱞᱟᱜ ᱵᱟᱢ ᱧᱟᱯᱟᱢ ᱟᱠᱟᱱᱟ? ᱦᱳᱭ, ᱵᱟᱹᱧ ᱧᱟᱯᱟᱢ ᱟᱠᱟᱱᱟ᱾ ᱟᱪᱪᱷᱟ, ᱟᱪᱪᱷᱟ᱾ ᱢᱟᱱᱮ ᱟᱢᱟᱜ ᱞᱟᱹᱭ ᱫᱚ ᱱᱚᱣᱟ ᱵᱚᱱᱫᱚᱭᱮᱫ ᱛᱟᱢᱟ ᱠᱚ? ᱦᱳᱭ, ᱵᱚᱱᱫᱚᱭᱮᱫ ᱛᱤᱧᱟ ᱠᱚ᱾ ᱪᱮᱫ ᱠᱟᱨᱚᱱ ᱠᱚ ᱵᱚᱱᱫᱚᱭᱮᱫ ᱛᱤᱧᱟ? ᱟᱪᱪᱷᱟ, ᱟᱪᱪᱷᱟ, ᱟᱪᱪᱷᱟ᱾ ᱦᱳᱭ, ᱟᱨ ᱛᱤᱱᱟᱹᱜ, ᱢᱟᱱᱮ ᱡᱚᱛᱚ ᱦᱚᱲ ᱯᱮ ᱧᱟᱢ ᱛᱟᱦᱮᱸᱜᱼᱟ ᱱᱚᱣᱟ ᱨᱮᱜᱮ, ᱢᱤᱫᱴᱟᱝ ᱨᱮᱜᱮ ᱵᱟᱝ? 5 ᱠᱤᱞᱳ ᱠᱟᱛᱮ ᱯᱮ ᱧᱟᱢ ᱛᱟᱦᱮᱸᱜᱼᱟ ᱵᱟᱝ? ᱵᱟᱝᱟ, ᱤᱧ ᱫᱚ 35 ᱠᱟᱛᱮᱧ ᱧᱟᱢ ᱛᱟᱦᱮᱸᱜᱼᱟ᱾ ᱚ, 35 ᱠᱟᱛᱮ ᱯᱮ ᱧᱟᱢ ᱛᱟᱦᱮᱸᱜᱼᱟ? ᱚ, ᱱᱚᱣᱟ ᱢᱟ ᱦᱟᱸᱜ ᱥᱟᱥᱟᱝ ᱠᱟᱨᱰ ᱠᱟᱱ ᱫᱚ᱾ ᱦᱳᱭ, ᱥᱟᱥᱟᱝ ᱠᱟᱨᱰ ᱠᱟᱱᱟ᱾ ᱦᱳᱭ, ᱦᱳᱭ᱾ ᱦᱳᱭ᱾ ᱮᱱᱠᱷᱟᱱ ᱚᱱᱟ 35 ᱠᱤᱞᱳ ᱨᱮ ᱱᱤᱛᱚᱜ ᱞᱟᱹᱭᱮᱫᱼᱟ ᱠᱚ ᱜᱚᱲᱵᱚᱲ ᱟᱠᱟᱱ ᱛᱟᱢᱟ, ᱟᱫᱚ ᱪᱮᱫ ᱜᱚᱲᱵᱚᱲ ᱟᱠᱟᱱᱟ ᱚᱱᱟ ᱵᱟᱢ ᱴᱷᱤᱠᱟᱹ ᱫᱟᱲᱮᱭᱟᱜ ᱠᱟᱱᱟ? ᱦᱳᱭ, ᱵᱟᱹᱧ ᱴᱷᱤᱠᱟᱹ ᱫᱟᱲᱮᱭᱟᱜ ᱠᱟᱱᱟ, ᱚᱱᱟ ᱜᱮ ᱱᱟᱦᱟᱜ᱾ ᱚᱱᱟᱛᱮ ᱵᱞᱚᱠ ᱤᱧ ᱦᱮᱡ ᱟᱠᱟᱱᱟ᱾ ᱴᱷᱤᱠ ᱜᱮᱭᱟ, ᱟᱫᱚ ᱱᱩᱠᱤᱱᱟᱜ ᱥᱚᱢᱚᱥᱥᱟ ᱫᱚ ᱱᱤᱭᱟᱹ ᱜᱮ ᱛᱟᱦᱮᱸ ᱠᱟᱱᱟ᱾ ᱟᱨ ᱱᱤᱭᱟᱹ ᱫᱷᱟᱣ ᱱᱟᱦᱟᱜ ᱵᱟᱭ ᱧᱟᱢᱮᱫ ᱠᱟᱨᱚᱱ ᱛᱮᱜᱮ ᱵᱞᱚᱠ ᱦᱮᱡ ᱞᱮᱱᱟᱭ, ᱟᱨ ᱵᱞᱚᱠ ᱨᱮᱦᱚᱸ ᱱᱟᱦᱟᱜ ᱠᱚ ᱢᱮᱛᱟ ᱫᱮᱭᱟ ᱡᱮ ᱵᱟᱝᱟ, ᱟᱢᱟᱜ ᱵᱞᱚᱠ ᱨᱮᱦᱚᱸ ᱵᱟᱭ ᱧᱟᱯᱟᱢ ᱞᱮᱱᱟ᱾ ᱦᱟᱸᱰᱮ ᱰᱤᱞᱟᱨ ᱨᱮᱠᱚ ᱢᱮᱛᱟ ᱫᱮᱭᱟ ᱵᱞᱚᱠ ᱪᱟᱞᱟᱜ ᱢᱮ᱾ ᱟᱫᱚ ᱱᱚᱝᱠᱟ ᱥᱚᱢᱚᱥᱥᱟ ᱦᱩᱭ ᱠᱟᱱᱟ᱾ ᱟᱫᱚ ᱱᱚᱣᱟ ᱠᱚ ᱡᱮᱢᱚᱱ ᱟᱯᱮ ᱡᱩᱫᱤ ᱯᱮ ᱧᱮᱞᱮᱫ ᱛᱟᱵᱚᱱᱟ, ᱥᱚᱢᱟᱫᱷᱟᱱ ᱨᱮ ᱠᱟᱹᱴᱤᱡ ᱜᱚᱲᱚ ᱧᱚᱜ ᱟᱭ ᱛᱟᱵᱚᱱ ᱯᱮ, ᱟᱨ ᱱᱚᱣᱟ ᱡᱮᱢᱚᱱ ᱞᱚᱜᱚᱱ ᱛᱮ ᱧᱟᱢ ᱛᱟᱵᱚᱱ ᱢᱟᱭ᱾ ᱡᱚᱦᱟᱨ ᱜᱮ᱾